ᱵᱚᱭᱦᱟ, ᱱᱚᱣᱟ ᱥᱚᱝᱥᱟᱨ ᱨᱮ ᱟᱢ ᱟᱹᱰᱤ ᱢᱟᱨᱟᱝ ᱦᱚᱲ ᱵᱮᱱᱟᱜ ᱮᱢ ᱢᱮᱱ ᱠᱟᱜᱼᱟ, ᱟᱹᱰᱤ ᱢᱟᱨᱟᱝ ᱠᱩᱠᱢᱩᱢ ᱧᱮᱞ ᱠᱟᱜᱼᱟ, ᱢᱮᱱᱠᱷᱟᱱ ᱵᱚᱭᱦᱟ 8 ᱵᱟᱡᱮᱢ ᱵᱮᱨᱮᱫᱼᱟ᱾ ᱵᱚᱭᱦᱟ, ᱛᱚᱵᱮ ᱠᱷᱟᱱ ᱦᱩᱫᱤᱥ ᱢᱮ, ᱪᱮᱫ ᱚᱱᱟ ᱠᱩᱠᱢᱩ ᱥᱟᱹᱨᱤᱜ ᱛᱟᱢᱟ? ᱛᱤᱥ ᱦᱚᱸ ᱵᱟᱝ ᱥᱟᱹᱨᱤᱜ ᱛᱟᱢᱟ᱾ ᱵᱚᱭᱦᱟ, ᱱᱚᱣᱟ ᱥᱚᱝᱥᱟᱨ ᱨᱮ ᱟᱢ ᱛᱮ ᱟᱢᱮᱢ ᱣᱟᱫᱟᱭᱮᱫᱟ ᱟᱨ ᱚᱱᱟ ᱵᱟᱢ ᱯᱩᱨᱟᱹᱣ ᱫᱟᱲᱮᱭᱟᱛᱟᱢ ᱠᱟᱱᱟ᱾ ᱵᱚᱭᱦᱟ, ᱛᱚᱵᱮ ᱠᱷᱟᱱ ᱪᱮᱫ ᱱᱚᱣᱟ ᱥᱚᱝᱥᱟᱨ ᱨᱮ ᱚᱱᱟ ᱠᱩᱠᱢᱩ ᱥᱟᱹᱨᱤᱜ ᱛᱟᱢᱟ? ᱛᱤᱥ ᱦᱚᱸ ᱵᱟᱝ ᱥᱟᱹᱨᱤᱜ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱢᱮᱱ ᱠᱟᱜ ᱠᱚ ᱱᱚᱣᱟ ᱥᱚᱝᱥᱟᱨ ᱨᱮ ᱚᱱᱩᱥᱟᱥᱚᱱ ᱨᱮ ᱛᱟᱦᱮᱱ ᱫᱚ ᱟᱹᱰᱤ ᱞᱟᱹᱠᱛᱤ ᱜᱮᱭᱟ᱾ ᱵᱚᱭᱦᱟ, ᱡᱩᱫᱤ ᱚᱱᱩᱥᱟᱥᱚᱱ ᱨᱮ ᱵᱟᱢ ᱛᱟᱦᱮᱱᱟ, ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱵᱚᱭᱦᱟ, ᱚᱱᱟ ᱠᱩᱠᱢᱩ ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱛᱟᱢᱟ᱾ ᱪᱮᱫᱟᱜ ᱥᱮ ᱛᱮ ᱟᱢ ᱚᱱᱩᱥᱟᱥᱚᱱ ᱨᱮᱜᱮ ᱵᱟᱹᱱᱩᱢᱟ᱾ ᱟᱢ ᱪᱮᱫ ᱮᱢ ᱪᱤᱠᱟᱭᱮᱫᱟ ᱥᱮ ᱵᱟᱢ ᱪᱤᱠᱟᱭᱮᱫᱟ, ᱜᱚ ᱵᱟᱵᱟᱣᱟᱜ ᱠᱟᱛᱷᱟᱢ ᱢᱟᱱᱟᱣ ᱮᱫᱟ ᱥᱮ ᱵᱟᱢ ᱢᱟᱱᱟᱣ ᱮᱫᱟ, ᱛᱤᱨᱮᱢ ᱜᱤᱛᱤᱡ ᱠᱟᱱᱟ, ᱛᱤᱨᱮᱢ ᱵᱮᱨᱮᱫ ᱠᱟᱱᱟ, ᱢᱟᱱᱮ ᱟᱹᱣᱲᱤ ᱜᱮᱢ ᱛᱟᱦᱮᱱ ᱠᱟᱱᱟ ᱵᱤᱨ ᱵᱟᱱᱴᱟ ᱞᱮᱠᱟ᱾ ᱵᱚᱭᱦᱟ, ᱛᱚᱵᱮ ᱠᱷᱟᱱ ᱟᱢ ᱦᱩᱫᱤᱥ ᱢᱮ, ᱱᱚᱣᱟ ᱥᱚᱝᱥᱟᱨ ᱨᱮ ᱟᱢ ᱚᱱᱩᱥᱟᱥᱚᱱ ᱨᱮᱜᱮ ᱵᱟᱹᱱᱩᱢᱟ, ᱛᱚᱵᱮ ᱠᱷᱟᱱ ᱪᱮᱫ ᱟᱢᱟᱜ ᱠᱩᱠᱢᱩ ᱥᱟᱹᱨᱤᱜ ᱛᱟᱢᱟ? ᱛᱤᱥ ᱦᱚᱸ ᱵᱟᱝ ᱥᱟᱹᱨᱤᱜ ᱛᱟᱢᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱚᱱᱩᱥᱟᱥᱚᱱ ᱨᱮ ᱛᱟᱦᱮᱱ ᱫᱚ ᱟᱹᱰᱤ ᱜᱮ ᱞᱟᱹᱠᱛᱤ ᱜᱮᱭᱟ᱾ ᱵᱚᱭᱦᱟ, ᱱᱚᱣᱟ ᱥᱚᱝᱥᱟᱨ ᱨᱮ ᱟᱢ ᱛᱤᱱ ᱨᱮ ᱪᱮᱫ ᱮᱢ ᱠᱟᱹᱢᱤᱭᱮᱫᱟ, ᱪᱮᱫ ᱞᱮᱠᱟᱱᱟᱜ ᱮᱢ ᱠᱟᱹᱢᱤᱭᱮᱫᱟ, ᱟᱨ ᱚᱱᱟ ᱠᱟᱹᱢᱤ ᱠᱟᱛᱮ ᱪᱮᱫ ᱦᱩᱭᱩᱜ ᱛᱟᱢᱟ, ᱥᱮ ᱛᱤᱱ ᱨᱮ ᱟᱢ ᱚᱠᱟᱛᱮᱢ ᱪᱟᱞᱟᱜ ᱠᱟᱱᱟ ᱟᱨ ᱚᱱᱛᱮ ᱠᱷᱚᱡ ᱛᱤᱨᱮᱢ ᱦᱤᱡᱩᱜ ᱠᱟᱱᱟ, ᱟᱨ ᱵᱟᱝᱠᱷᱟᱱ ᱪᱟᱞᱟᱣ ᱫᱚᱢ ᱪᱟᱞᱟᱣ ᱠᱟᱱᱟ ᱟᱨ ᱚᱱᱛᱮ ᱠᱷᱚᱡ ᱛᱤᱨᱮ ᱪᱚᱢ ᱦᱤᱡᱩᱜᱼᱟ, ᱚᱱᱟ ᱨᱮᱭᱟᱜ ᱴᱷᱤᱠᱟᱹᱱ ᱫᱚ ᱵᱟᱹᱱᱩᱜ ᱛᱟᱢᱟ᱾ ᱵᱚᱭᱦᱟ, ᱱᱚᱣᱟ ᱥᱚᱝᱥᱟᱨ ᱨᱮ ᱡᱩᱫᱤ ᱚᱱᱩᱥᱟᱥᱚᱱ ᱨᱮ ᱵᱟᱢ ᱛᱟᱦᱮᱱᱟ ᱵᱟᱝ, ᱛᱚᱵᱮ ᱠᱷᱟᱱ ᱛᱤᱥ ᱦᱚᱸ ᱞᱟᱦᱟ ᱥᱮᱫ ᱫᱚ ᱵᱟᱢ ᱪᱟᱞᱟᱣ ᱫᱟᱲᱮᱭᱟᱜᱼᱟ᱾ ᱪᱮᱫᱟᱜ ᱥᱮ ᱛᱮ ᱥᱚᱢᱚᱭ ᱨᱮᱭᱟᱜ ᱢᱚᱦᱚᱛᱚ ᱜᱮ ᱵᱟᱢ ᱫᱚᱦᱚᱭᱮᱫᱟ, ᱚᱱᱩᱥᱟᱥᱚᱱ ᱨᱮᱜᱮ ᱵᱟᱢ ᱛᱟᱦᱮᱱ ᱠᱟᱱᱟ, ᱜᱚ ᱟᱨ ᱵᱟᱵᱟᱣᱟᱜ ᱠᱟᱛᱷᱟ ᱜᱮ ᱵᱟᱢ ᱢᱟᱱᱟᱣ ᱮᱫᱟ᱾ ᱚᱠᱟ ᱫᱚ ᱧᱮᱧᱮᱞ ᱧᱮᱞᱮᱢ ᱪᱟᱞᱟᱜᱼᱟ, ᱚᱠᱟ ᱫᱚ ᱦᱟᱹᱴᱭᱟᱹ ᱧᱮᱞᱮᱢ ᱪᱟᱞᱟᱜᱼᱟ, ᱚᱠᱟ ᱫᱚ ᱫᱚᱝ ᱥᱚᱜᱚᱭᱮᱢ ᱪᱟᱞᱟᱜᱼᱟ, ᱟᱨ ᱚᱱᱛᱮ ᱠᱷᱚᱡ ᱛᱤ ᱨᱮᱪᱚᱢ ᱦᱤᱡᱩᱜᱼᱟ, ᱡᱟᱦᱟᱱ ᱴᱷᱤᱠᱟᱹᱱ ᱫᱚ ᱵᱟᱹᱱᱩᱜ ᱛᱟᱢᱟ᱾ ᱵᱚᱭᱦᱟ, ᱛᱚᱵᱮ ᱠᱷᱟᱱ ᱟᱢ ᱦᱩᱫᱤᱥ ᱢᱮ, ᱱᱚᱣᱟ ᱥᱚᱝᱥᱟᱨ ᱨᱮ ᱡᱟᱦᱟᱸ ᱠᱩᱠᱢᱩᱢ ᱧᱮᱞ ᱠᱟᱜ, ᱵᱚᱭᱦᱟ, ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱛᱟᱢᱟ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ, ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱵᱚᱭᱦᱟ, ᱚᱱᱟ ᱞᱟᱹᱜᱤᱫ ᱟᱢ ᱚᱱᱩᱥᱟᱥᱚᱱ ᱨᱮ ᱛᱟᱦᱮᱱ ᱦᱩᱭᱩᱜ ᱛᱟᱢᱟ, ᱚᱱᱟ ᱞᱟᱹᱜᱤᱫ ᱟᱢᱨᱮᱱ ᱜᱚ ᱟᱨ ᱵᱟᱵᱟᱣᱟᱜ ᱠᱟᱛᱷᱟ ᱢᱟᱱᱟᱣ ᱦᱩᱭᱩᱜ ᱛᱟᱢᱟ᱾ ᱵᱚᱭᱦᱟ, ᱛᱚᱵᱮ ᱟᱹᱱᱤᱡ ᱜᱮ ᱱᱚᱣᱟ ᱥᱚᱝᱥᱟᱨ ᱨᱮ ᱚᱱᱟ ᱠᱩᱠᱢᱩᱢ ᱥᱟᱹᱨᱤ ᱦᱚᱪᱚ ᱫᱟᱲᱮᱭᱟᱛᱟᱢᱟ, ᱟᱨ ᱵᱟᱝᱠᱷᱟᱱ ᱵᱚᱭᱦᱟ, ᱱᱚᱣᱟ ᱥᱚᱝᱥᱟᱨ ᱨᱮ ᱟᱢᱟᱜ ᱠᱩᱠᱢᱩ ᱛᱤᱥ ᱦᱚᱸ ᱵᱟᱢ ᱥᱟᱹᱨᱤ ᱦᱚᱪᱚ ᱫᱟᱲᱮᱭᱟᱛᱟᱢᱟ᱾ ᱵᱚᱭᱦᱟ, ᱚᱱᱠᱟ ᱜᱮ ᱢᱤᱫᱴᱮᱡ ᱦᱚᱲ ᱱᱚᱣᱟ ᱥᱚᱝᱥᱟᱨ ᱨᱮ ᱟᱹᱰᱤ ᱢᱟᱨᱟᱝ ᱦᱚᱲ ᱵᱮᱱᱟᱜᱼᱟ ᱢᱮᱱ ᱠᱟᱜ ᱛᱟᱦᱮᱱᱟ, ᱟᱹᱰᱤ ᱢᱟᱨᱟᱝ ᱠᱩᱠᱢᱩᱭ ᱧᱮᱞ ᱠᱟᱜ ᱛᱟᱦᱮᱱᱟ ᱡᱮ ᱱᱚᱣᱟᱧ ᱱᱚᱝᱠᱟᱭᱟ, ᱦᱟᱱᱟᱧ ᱦᱟᱝᱠᱟᱭᱟ᱾ ᱢᱮᱱᱠᱷᱟᱱ ᱵᱚᱭᱦᱟ, ᱩᱱᱤ ᱦᱚᱲᱟᱜ ᱟᱫᱚᱛ ᱛᱟᱦᱮᱸ ᱠᱟᱱᱟ ᱡᱮ ᱥᱮᱛᱟᱜ ᱫᱚ ᱩᱥᱟᱹᱨᱟ ᱫᱚ ᱵᱟᱭ ᱵᱮᱨᱮᱫ ᱫᱟᱲᱮᱭᱟᱜ ᱠᱟᱱ ᱛᱟᱦᱮᱱᱟ᱾ ᱟᱫᱚ ᱵᱚᱭᱦᱟ, ᱩᱱᱤ ᱦᱚᱲᱮ ᱜᱚᱴᱟ ᱠᱮᱫᱟ, ᱜᱟᱯᱟ ᱠᱷᱚᱡ ᱫᱚ ᱩᱥᱟᱹᱨᱟᱧ ᱵᱮᱨᱮᱫᱼᱟ, 4 ᱵᱟᱡᱮ ᱨᱤᱧ ᱵᱮᱨᱮᱫᱼᱟ ᱟᱨ 4 ᱵᱟᱡᱮ ᱨᱮ ᱵᱮᱨᱮᱫ ᱠᱟᱛᱮ ᱤᱧᱟᱹᱜ ᱤᱧ ᱠᱟᱹᱢᱤᱭᱟ᱾ ᱵᱚᱭᱦᱟ, ᱛᱚᱵᱮ ᱠᱷᱟᱱ ᱟᱹᱭᱩᱵ ᱮᱱᱟ᱾ ᱟᱫᱚ ᱵᱚᱭᱦᱟ, ᱟᱹᱭᱩᱵ ᱮᱱ ᱠᱷᱟᱡ ᱫᱚ ᱩᱱᱤ ᱦᱚᱲ ᱫᱚ ᱢᱳᱵᱟᱭᱤᱞ ᱨᱮ ᱟᱞᱟᱨᱢ ᱮ ᱥᱮᱴ ᱠᱮᱫᱟ, ᱪᱮᱫᱟᱜ ᱥᱮ ᱮᱱᱛᱮ ᱟᱨ ᱵᱟᱝᱠᱷᱟᱱ ᱵᱟᱭ ᱫᱤᱥᱟᱹᱭᱟ ᱛᱤᱨᱮᱭ ᱵᱮᱨᱮᱫᱼᱟ᱾ ᱵᱚᱭᱦᱟ, ᱛᱚᱵᱮ ᱠᱷᱟᱱ 4 ᱵᱟᱡᱮ ᱨᱮᱭᱟᱜ ᱟᱞᱟᱨᱢ ᱮ ᱥᱮᱴ ᱠᱮᱫᱟ ᱟᱨ ᱥᱮᱴ ᱠᱟᱛᱮ ᱩᱱᱤ ᱦᱚᱲ ᱫᱚᱭ ᱜᱤᱛᱤᱡ ᱮᱱᱟ᱾ ᱟᱫᱚ ᱵᱚᱭᱦᱟ, ᱡᱮᱭᱥᱮ 4 ᱵᱟᱡᱮᱭᱮᱱᱟ ᱵᱟᱝ, ᱛᱚᱵᱮ ᱠᱷᱟᱱ ᱟᱞᱟᱨᱢ ᱥᱟᱰᱮ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱦᱚᱲ ᱢᱚᱱᱮ ᱢᱚᱱᱮᱛᱮ ᱜᱩᱱᱟᱹᱱᱚᱜ ᱠᱟᱱᱟ, ᱥᱟᱞᱟ 4 ᱢᱟ ᱵᱟᱡᱟᱭᱮᱱᱟ, ᱵᱮᱨᱮᱫ ᱟᱹᱧ ᱥᱮ ᱵᱟᱹᱧ ᱵᱮᱨᱮᱫᱼᱟ? ᱟᱨᱦᱚᱸ ᱦᱚᱞᱟ ᱢᱟ ᱟᱹᱰᱤ ᱞᱮᱴ ᱤᱧ ᱜᱤᱛᱤᱡ ᱠᱟᱱᱟ᱾ ᱵᱚᱭᱦᱟ, ᱛᱚᱵᱮ ᱠᱷᱟᱱ ᱩᱱᱤ ᱦᱚᱲᱮ ᱢᱮᱱᱫᱟ, "ᱵᱮᱨᱮᱫ ᱟᱹᱧ ᱥᱮ ᱵᱟᱹᱧ ᱵᱮᱨᱮᱫᱼᱟ, ᱵᱮᱨᱮᱫ ᱟᱹᱧ ᱥᱮ ᱵᱟᱹᱧ ᱵᱮᱨᱮᱫᱼᱟ?" ᱟᱨ ᱵᱚᱭᱦᱟ, ᱩᱱ ᱥᱚᱢᱚᱭ ᱜᱮ ᱩᱱᱤ ᱦᱚᱲ ᱟᱨ ᱢᱤᱫᱴᱮᱡ ᱦᱩᱫᱤᱥ ᱦᱮᱡ ᱟᱭ ᱠᱟᱱᱟ, ᱛᱤᱱᱟᱹᱜ ᱵᱚᱪᱷᱚᱨ ᱞᱟᱦᱟ ᱨᱮᱪᱚ ᱢᱤᱫᱴᱮᱡ ᱠᱤᱛᱟᱹᱵ ᱮ ᱯᱟᱲᱦᱟᱣ ᱞᱮᱫᱟ, ᱚᱱᱟ ᱨᱮᱠᱚ ᱚᱞ ᱠᱟᱜ ᱛᱟᱦᱮᱱᱟ, ᱢᱟᱱᱣᱟ ᱡᱚᱱᱚᱢ ᱫᱚ ᱱᱚᱣᱟ ᱥᱚᱝᱥᱟᱨ ᱨᱮ ᱢᱚᱡᱽ ᱛᱟᱦᱮᱱ ᱞᱟᱹᱜᱤᱫ 7 ᱜᱷᱚᱱᱴᱟ ᱡᱟᱹᱯᱤᱫ ᱫᱚ ᱞᱟᱹᱠᱛᱤ ᱜᱮᱭᱟ᱾ ᱧᱮᱞ ᱢᱮ ᱵᱚᱭᱦᱟ, ᱚᱱᱟ ᱦᱩᱫᱤᱥ ᱦᱚᱸ ᱩᱱᱤ ᱦᱚᱲ ᱩᱱ ᱥᱚᱢᱚᱭ ᱜᱮ ᱦᱮᱡ ᱟᱭ ᱠᱟᱱᱟ᱾ ᱵᱚᱭᱦᱟ, ᱛᱚᱵᱮ ᱠᱷᱟᱱ ᱩᱱᱤ ᱦᱚᱲᱮ ᱜᱩᱱᱟᱹᱱᱚᱜ ᱠᱟᱱᱟ, "ᱵᱮᱨᱮᱫ ᱟᱹᱧ ᱥᱮ ᱵᱟᱹᱧ ᱵᱮᱨᱮᱫᱼᱟ? ᱦᱚᱞᱟ ᱦᱚᱸ ᱥᱟᱞᱟ ᱞᱮᱴ ᱜᱤᱧ ᱜᱤᱛᱤᱡ ᱟᱠᱟᱱᱟ᱾" ᱟᱫᱚ ᱵᱚᱭᱦᱟ, ᱩᱱᱤ ᱦᱚᱲᱮ ᱜᱚᱴᱟ ᱠᱮᱫᱟ, "ᱦᱟᱯᱳᱭ 5 ᱢᱤᱱᱤᱴ ᱤᱧ ᱜᱤᱛᱤᱡ ᱡᱤᱨᱟᱹᱣ ᱞᱮᱱ ᱜᱮ, ᱤᱥᱠᱮ ᱵᱟᱫ ᱤᱧ ᱵᱮᱨᱮᱫᱼᱟ᱾" ᱵᱚᱭᱦᱟ, ᱛᱚᱵᱮ ᱠᱷᱟᱱ ᱢᱳᱵᱟᱭᱤᱞ ᱨᱮ ᱪᱮᱫ ᱚᱯᱥᱚᱱ ᱛᱟᱦᱮᱱ ᱠᱟᱱᱟ? ᱥᱱᱩᱡᱽ ᱚᱯᱥᱚᱱ ᱛᱟᱦᱮᱱ ᱠᱟᱱᱟ᱾ ᱵᱚᱭᱦᱟ, ᱛᱚᱵᱮ ᱠᱷᱟᱱ ᱩᱱᱤ ᱦᱚᱲ ᱫᱚᱭ ᱵᱮᱨᱮᱫ ᱮᱱᱟ ᱟᱨ ᱵᱮᱨᱮᱫ ᱠᱟᱛᱮ ᱟᱞᱟᱨᱢ ᱫᱚᱭ ᱵᱚᱱᱫ ᱠᱟᱜ ᱛᱟᱭᱟ, ᱟᱨᱦᱚᱸᱭ ᱜᱤᱛᱤᱡ ᱮᱱᱟ᱾ ᱵᱚᱭᱦᱟ, ᱛᱚᱵᱮ ᱠᱷᱟᱱᱮ ᱜᱤᱛᱤᱡ ᱮᱱ ᱠᱷᱟᱱ ᱛᱤᱨᱮ ᱥᱮᱛᱟᱜ ᱮᱱᱟ ᱵᱟᱝ ᱵᱩᱡᱽ ᱵᱟᱭ ᱧᱟᱢ ᱫᱟᱲᱮᱭᱟᱫᱟ, ᱥᱤᱫᱷᱟᱹ 8 ᱵᱟᱡᱮᱭ ᱵᱮᱨᱮᱫ ᱮᱱᱟ᱾ ᱟᱫᱚ ᱵᱚᱭᱦᱟ, ᱟᱢ ᱦᱩᱫᱤᱥ ᱢᱮ, ᱩᱱᱤ ᱦᱚᱲᱟᱜ ᱠᱩᱠᱢᱩ ᱥᱟᱹᱨᱤᱜ ᱛᱟᱭᱟ? ᱛᱤᱥ ᱦᱚᱸ ᱵᱟᱝ ᱥᱟᱹᱨᱤᱜ ᱛᱟᱭᱟ᱾ ᱪᱮᱫᱟᱜ ᱥᱮ ᱛᱮ ᱟᱡ ᱛᱮ ᱟᱡ ᱮ ᱣᱟᱫᱟ ᱞᱮᱫᱟ, ᱚᱱᱟ ᱜᱮ ᱵᱟᱭ ᱯᱩᱨᱟᱹᱣ ᱫᱟᱲᱮᱭᱟᱫᱟ᱾ ᱟᱡ ᱛᱮ ᱟᱡ ᱡᱟᱦᱟᱱᱟᱜ ᱢᱮᱱ ᱞᱮᱜᱼᱟ, ᱚᱱᱟ ᱜᱮ ᱵᱟᱭ ᱠᱟᱹᱢᱤ ᱫᱟᱲᱮᱭᱟᱫᱟ᱾ ᱪᱮᱫᱟᱜ ᱥᱮ ᱛᱮ ᱩᱱᱤ ᱦᱚᱲ ᱯᱟᱨᱠᱚᱢ ᱠᱷᱚᱡ ᱜᱮ ᱵᱟᱭ ᱵᱮᱨᱮᱫ ᱫᱟᱲᱮᱭᱟᱫᱟ᱾ ᱟᱫᱚ ᱵᱚᱱ ᱦᱩᱫᱤᱥ ᱠᱮᱭᱟ ᱵᱚᱭᱦᱟ, ᱩᱱᱤ ᱦᱚᱲ ᱱᱚᱣᱟ ᱥᱚᱝᱥᱟᱨ ᱨᱮ ᱟᱭᱟᱜ ᱠᱩᱠᱢᱩᱭ ᱥᱟᱹᱨᱤ ᱦᱚᱪᱚ ᱫᱟᱲᱮᱭᱟᱛᱟᱭᱟ? ᱛᱤᱥ ᱦᱚᱸ ᱵᱟᱭ ᱥᱟᱹᱨᱤ ᱦᱚᱪᱚ ᱫᱟᱲᱮᱭᱟᱛᱟᱭᱟ᱾ ᱟᱫᱚ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱦᱚᱲ ᱵᱮᱱᱟᱜ ᱮᱢ ᱢᱮᱱ ᱠᱟᱜ ᱥᱮ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱚᱱᱟ ᱞᱟᱹᱜᱤᱫ ᱟᱢ ᱚᱱᱩᱥᱟᱥᱚᱱ ᱨᱮ ᱛᱟᱦᱮᱱ ᱦᱩᱭᱩᱜ ᱛᱟᱢᱟ, ᱚᱱᱟ ᱞᱟᱹᱜᱤᱫ ᱟᱢ ᱜᱚ ᱟᱨ ᱵᱟᱵᱟᱣᱟᱜ ᱠᱟᱛᱷᱟ ᱢᱟᱱᱟᱣ ᱦᱩᱭᱩᱜ ᱛᱟᱢᱟ ᱵᱚᱭᱦᱟ, ᱛᱚᱵᱮ ᱟᱹᱱᱤᱡ ᱜᱮ ᱱᱚᱣᱟ ᱥᱚᱝᱥᱟᱨ ᱨᱮ ᱟᱢᱟᱜ ᱠᱩᱠᱢᱩ ᱥᱟᱹᱨᱤᱜ ᱛᱟᱢᱟ, ᱟᱨ ᱵᱟᱝᱠᱷᱟᱱ ᱛᱤᱥ ᱦᱚᱸ ᱵᱟᱝ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾